ᱵᱟᱹᱵᱩ, ᱚᱠᱟᱭᱮᱱᱟᱢ ᱜᱚ? ᱵᱟᱹᱵᱩ, ᱚᱠᱟᱭᱮᱱᱟᱢ ᱜᱚ? ᱚ, ᱟᱢ ᱫᱚ ᱱᱚᱰᱮ ᱠᱷᱮᱞ ᱫᱟᱢ? ᱪᱮᱫ ᱜᱟᱹᱲᱤ ᱠᱟᱱ ᱛᱟᱢᱟ? ᱚᱱᱟ, ᱚᱱᱟᱴᱟᱜ ᱥᱟᱵ ᱟᱠᱟᱫ ᱫᱚᱢ? ᱦᱚᱸ? ᱪᱮᱫ ᱴᱨᱟᱠᱴᱟᱨ ᱜᱟᱹᱰᱤ? ᱢᱟᱥᱮ, ᱢᱟᱥᱮ, ᱪᱮᱫᱠᱟ ᱞᱟᱜᱟᱭ ᱛᱟᱢ? ᱢᱟᱥᱮ, ᱪᱮᱫᱠᱟ ᱞᱟᱜᱟᱭ ᱛᱟᱢ? ᱞᱟᱜᱟᱭ ᱢᱮ᱾ ᱩᱵ ᱜᱟᱹᱰᱤ᱾ ᱪᱮᱫ ᱜᱟᱹᱰᱤ? ᱩᱵ ᱜᱟᱹᱰᱤ᱾ ᱩᱵ ᱜᱟᱹᱰᱤ? ᱟᱨ ᱟᱝᱜᱩᱨ ᱵᱮᱞᱮ, ᱟᱝᱜᱩᱨ ᱵᱮᱞᱮᱢ ᱧᱮᱞ ᱟᱠᱟᱫᱟ? ᱪᱮᱫ ᱟᱝᱜᱩᱨ ᱵᱮᱞᱮ? ᱦᱟᱱᱮ ᱦᱟᱸᱰᱮ ᱢᱮᱱᱟᱜ ᱛᱟᱵᱚᱱᱟ ᱟᱝᱜᱩᱨ ᱵᱮᱞᱮ, ᱦᱟᱱᱮ ᱦᱟᱸᱰᱮ᱾ ᱦᱳᱭ, ᱫᱮᱞᱟ᱾ ᱚᱱᱮ ᱚᱸᱰᱮ ᱟᱝᱜᱩᱨ ᱵᱮᱞᱮ ᱢᱮᱱᱟᱜ ᱟᱠᱟᱫᱟ᱾ ᱱᱚᱜᱼᱚᱭ ᱛᱤᱱᱟᱹᱜ ᱟᱝᱜᱩᱨ ᱵᱮᱞᱮ ᱵᱟᱵᱟ᱾ ᱧᱟᱢ ᱫᱟᱢ? ᱪᱮᱫ ᱡᱚ ᱠᱟᱱᱟ ᱵᱟᱵᱟ? ᱟᱝᱜᱩᱨ ᱵᱮᱞᱮ᱾ ᱚ, ᱛᱤᱱᱟᱹᱜ ᱟᱝᱜᱩᱨ ᱵᱮᱞᱮ᱾ ᱜᱚᱫ ᱢᱮ ᱵᱟᱵᱟ, ᱢᱟᱥᱮ, ᱚᱱᱟ ᱜᱚᱫ ᱢᱮ᱾